ᱞᱟᱹᱭ ᱵᱤᱱ᱾ ᱤᱧᱟᱹᱜ ᱧᱩᱛᱩᱢ ᱫᱚ ᱠᱷᱮᱞᱟᱨᱟᱢ ᱦᱟᱸᱥᱫᱟ᱾ ᱱᱚᱰᱮ ᱟᱞᱮ ᱫᱚ ᱯᱩᱭᱞᱩ ᱫᱚ ᱱᱚᱰᱮ ᱫᱚ ᱥᱩᱱᱫᱚᱨᱰᱤ ᱨᱮᱜᱮ ᱞᱮ ᱛᱟᱦᱮᱸ ᱠᱟᱱᱟ᱾ ᱱᱤᱛᱚᱜ ᱫᱚ ᱴᱚᱞᱟ ᱛᱟᱞᱮ ᱢᱤᱫᱴᱟᱝ, ᱚᱱᱟ ᱱᱩᱣᱟᱜᱟᱲ ᱨᱮ ᱰᱤ ᱵᱟᱲᱜᱮ ᱠᱟᱛᱮ ᱢᱮᱱᱟᱜ ᱞᱮᱭᱟ᱾ ᱟᱨ ᱚᱱᱠᱟ ᱫᱚ ᱱᱤᱛᱚᱜ ᱫᱚ ᱱᱟᱞᱦᱟ ᱛᱩᱢᱟᱹᱞ ᱫᱚ ᱤᱧ ᱫᱚ ᱠᱷᱚᱲᱚᱜᱽᱯᱩᱨ ᱨᱮᱜᱮ ᱨᱮᱞ ᱨᱤᱧ ᱱᱟᱞᱦᱟ ᱛᱩᱢᱟᱹᱞ ᱠᱟᱱᱟ᱾ ᱦᱮᱸ ᱜᱚᱢᱠᱮ, ᱛᱮᱦᱮᱧ ᱡᱟᱦᱟᱸ ᱦᱮᱞᱢᱮᱴ ᱵᱮᱱ ᱥᱟᱯᱲᱟᱣ ᱠᱟᱫᱟ, ᱚᱱᱟ ᱦᱮᱞᱢᱮᱴ ᱥᱟᱯᱲᱟᱣ ᱨᱮᱱᱟᱜ ᱠᱟᱨᱚᱱ ᱫᱚ ᱪᱮᱫ? ᱱᱚᱣᱟ ᱦᱮᱞᱢᱮᱞ ᱥᱟᱯᱲᱟᱣ ᱨᱮᱱᱟᱜ ᱩᱫᱽᱫᱮᱥ ᱫᱚ ᱱᱚᱣᱟ ᱦᱩᱭᱩᱜ ᱠᱟᱱᱟ, ᱤᱧ ᱱᱚᱜᱼᱚᱭ ᱜᱤᱫᱽᱨᱟᱹ ᱠᱷᱚᱱ ᱱᱚᱰᱮ ᱡᱮᱢᱚᱱ ᱯᱟᱹᱨᱤᱥ ᱨᱮᱱᱟᱜ ᱞᱮ ᱵᱚᱸᱜᱟ ᱵᱩᱨᱩᱜᱼᱟ, ᱩᱱᱫᱤᱱ ᱠᱷᱚᱱᱤᱧ ᱟᱸᱡᱚᱢ ᱟᱠᱟᱫᱼᱟ ᱡᱮ ᱟᱵᱚᱨᱮᱱ ᱜᱟᱹᱫᱤ ᱫᱚ, ᱟᱵᱚᱨᱮᱱ ᱯᱩᱭᱞᱩ ᱱᱚᱛᱮ ᱫᱚ ᱡᱟᱦᱟᱸ ᱡᱷᱟᱲᱠᱷᱚᱸᱰ ᱯᱚᱱᱚᱛ ᱨᱮᱫᱚ ᱟᱵᱚᱨᱮᱱ ᱜᱟᱹᱫᱤ ᱫᱚ ᱯᱤᱭᱟᱹ ᱥᱟᱨᱟ ᱨᱮ ᱢᱮᱱᱟᱜ ᱠᱚᱣᱟ᱾ ᱟᱫᱚ ᱩᱱᱠᱩ ᱫᱚ ᱵᱚᱸᱜᱟ ᱵᱩᱨᱩ ᱨᱮᱦᱚᱸ ᱱᱚᱰᱮ ᱥᱟᱺᱜᱤᱧ ᱫᱷᱟᱨᱟ ᱜᱮᱭᱟ, ᱵᱟᱞᱮ ᱢᱤᱫ ᱟᱠᱟᱱᱟ ᱥᱮ ᱵᱟᱠᱚ ᱦᱮᱡ ᱟᱠᱟᱱᱟ, ᱟᱞᱮ ᱦᱚᱸ ᱵᱟᱞᱮ ᱪᱟᱞᱟᱣ ᱟᱠᱟᱱᱟ᱾ ᱟᱫᱚ ᱚᱱᱟ ᱩᱭᱦᱟᱹᱨ ᱠᱟᱛᱮᱫ ᱱᱩᱠᱩ ᱴᱷᱮᱱ ᱟᱹᱞᱤᱧ ᱫᱚ ᱱᱮᱣᱛᱟ ᱞᱤᱧ ᱪᱟᱞᱟᱣᱮᱱᱟ, ᱡᱮᱦᱮᱛᱩ ᱟᱵᱚᱣᱟᱜ ᱜᱟᱹᱫᱤ ᱠᱟᱱᱟ᱾ ᱟᱫᱚ ᱚᱸᱰᱮ ᱱᱮᱣᱛᱟ ᱠᱚ ᱪᱟᱞᱟᱣ ᱠᱟᱛᱮᱫ ᱩᱱᱠᱩ ᱟᱨ ᱥᱟᱶᱛᱮ ᱚᱱᱟ ᱠᱚᱨᱮ ᱡᱟᱦᱟᱸ ᱜᱮ ᱢᱮᱱᱟᱜ ᱠᱚᱣᱟ, ᱩᱱᱠᱩ ᱠᱚ ᱡᱷᱚᱛᱚ ᱱᱮᱣᱛᱟ ᱛᱟᱨᱟ ᱦᱩᱭᱮᱱᱟ᱾ ᱡᱮᱢᱚᱱ ᱡᱟᱢᱜᱚᱲᱟ, ᱡᱟᱦᱟᱸ ᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱱᱟᱹᱭᱦᱟᱹᱨ ᱠᱟᱱ ᱛᱟᱭᱟ, ᱚᱱᱟ ᱟᱹᱛᱩ ᱨᱮ, ᱚᱸᱰᱮ ᱦᱚᱸ ᱦᱟᱸᱥᱫᱟ ᱜᱳᱥᱴᱤ ᱠᱚ ᱢᱮᱱᱟᱜ ᱠᱚᱣᱟ᱾ ᱤᱱᱟᱹ ᱛᱟᱭᱚᱢ ᱩᱲᱤᱥᱥᱟ ᱨᱮᱱᱟᱜ ᱜᱩᱸᱰᱩᱨᱤᱭᱟᱹ, ᱟᱨ ᱥᱟᱶᱛᱮ ᱱᱚᱜᱼᱚᱭ ᱱᱚᱰᱮᱱᱟᱜ ᱡᱮᱢᱚᱱ ᱰᱩᱢᱩᱨᱤ ᱯᱨᱚᱠᱷᱚᱸᱰ, ᱜᱷᱟᱴᱥᱤᱞᱟᱹ ᱯᱨᱚᱠᱷᱚᱸᱰ, ᱵᱷᱟᱞᱵᱷᱩᱝᱜᱟ ᱯᱨᱚᱠᱷᱚᱸᱰ, ᱪᱟᱹᱠᱩᱞᱤᱭᱟᱹ ᱯᱨᱚᱠᱷᱚᱸᱰ, ᱟᱨ ᱥᱟᱶᱛᱮ ᱱᱚᱛᱮ ᱛᱟᱨᱟ ᱫᱚ ᱯᱩᱨᱩᱞᱤᱭᱟᱹ ᱫᱷᱟᱨᱮ ᱫᱷᱟᱨᱮ ᱵᱮᱝᱜᱚᱞ ᱵᱚᱰᱟᱨ ᱠᱚ ᱥᱮᱫ ᱡᱟᱦᱟᱸ ᱛᱤᱱᱟᱹᱜ ᱞᱮ ᱥᱮᱱ ᱫᱟᱲᱮ ᱠᱟᱣᱱᱟ, ᱩᱱᱠᱩ ᱡᱚᱛᱚ ᱜᱮ ᱱᱚᱣᱟ ᱱᱮᱣᱛᱟ ᱠᱚᱫᱚ᱾ ᱟᱨ ᱱᱚᱣᱟ ᱡᱮᱢᱚᱱ ᱨᱟᱭᱨᱤᱛ ᱠᱟᱛᱷᱟ ᱠᱚ ᱦᱩᱭᱱᱟ, ᱵᱚᱸᱜᱟ ᱵᱩᱨᱩ ᱠᱟᱛᱷᱟ ᱠᱚ ᱦᱩᱭᱱᱟ, ᱟᱨ ᱥᱟᱶᱛᱮ ᱱᱚᱜᱼᱚᱭ ᱡᱮᱢᱚᱱ ᱱᱤᱛᱚᱜ ᱡᱩᱜᱽ ᱨᱮ ᱞᱟᱹᱭᱟᱠᱚ ᱦᱟᱸᱥᱫᱟᱜ ᱠᱚᱫᱚ ᱢᱟᱲᱟᱝ ᱵᱚᱭᱦᱟ ᱠᱟᱱᱟ ᱠᱚ ᱥᱮ ᱢᱟᱨᱟᱝ ᱵᱚᱭᱦᱟ ᱠᱟᱱᱟ ᱠᱚ, ᱟᱨ ᱩᱱᱠᱩ ᱫᱚ ᱟᱨᱴᱤᱥᱴ ᱥᱮ ᱵᱟᱰᱚᱦᱤ ᱜᱮ ᱦᱩᱭᱩᱜ ᱞᱟᱹᱠᱛᱤ᱾ ᱩᱱᱫᱤᱱ ᱫᱚ ᱪᱟᱥᱵᱟᱥ ᱠᱚ ᱮᱦᱚᱵ ᱠᱮᱜᱼᱟ, ᱤᱱᱟᱹ ᱛᱟᱭᱚᱢ ᱱᱤᱛᱚᱜ ᱫᱚ ᱡᱩᱜᱽ ᱨᱮᱫᱚ ᱟᱫᱚ ᱱᱚᱜᱼᱚᱭ ᱚᱞᱚᱜ ᱯᱟᱲᱦᱟᱣ, ᱚᱱᱟ ᱨᱮᱱᱟᱜ ᱜᱟᱭᱤᱰ ᱞᱟᱭᱤᱱ ᱦᱚᱸ ᱱᱩᱠᱩ ᱜᱤᱫᱽᱨᱟᱹ ᱠᱚ ᱡᱮᱢᱚᱱ ᱟᱹᱛᱩ ᱚᱲᱟᱜ ᱨᱮ ᱢᱮᱱᱟᱜ ᱠᱚᱣᱟ, ᱩᱱᱠᱩ ᱫᱚ ᱜᱟᱭᱤᱰ ᱞᱟᱭᱤᱱ ᱨᱮᱱᱟᱜ ᱚᱵᱷᱟᱵᱽ ᱠᱷᱟᱹᱛᱤᱨ ᱯᱟᱲᱦᱟᱣ ᱠᱚ ᱵᱟᱠᱚ ᱫᱟᱲᱮᱭᱟᱜ ᱠᱟᱱᱟ᱾ ᱟᱫᱚ ᱚᱱᱟᱛᱮ ᱚᱱᱟ ᱠᱚᱨᱮ ᱱᱚᱣᱟ ᱦᱚᱸᱞᱮ ᱢᱮᱛᱟᱫ ᱠᱚᱣᱟ, ᱡᱟᱦᱟᱸᱭ ᱠᱚᱯᱮ ᱯᱟᱲᱦᱟᱣ ᱟᱠᱟᱱ ᱛᱟᱵᱚᱱᱟ, ᱟᱵᱚᱨᱮᱱ ᱜᱤᱫᱽᱨᱟᱹ ᱠᱚ ᱪᱤᱠᱟᱹᱛᱮ ᱨᱮᱸᱜᱮᱡ ᱨᱮᱦᱚᱸ ᱠᱚ ᱯᱷᱨᱤ ᱥᱠᱩᱞ ᱠᱚᱨᱮ ᱠᱚ ᱯᱟᱲᱦᱟᱣ ᱫᱟᱲᱮᱭᱟᱜᱼᱟ, ᱵᱟᱝᱠᱷᱟᱱ ᱡᱟᱦᱟᱸᱭ ᱠᱚ ᱯᱟᱲᱦᱟᱣ ᱫᱟᱲᱮᱭᱟᱜ ᱠᱟᱱᱟ ᱩᱱᱠᱩ ᱫᱚ ᱥᱮᱬᱟ ᱥᱮᱬᱟ ᱥᱠᱩᱞ ᱠᱚᱞᱮᱡᱽ ᱨᱮ ᱯᱟᱲᱦᱟᱣ ᱠᱟᱛᱮᱫ ᱠᱟᱹᱡ ᱞᱟᱹᱴᱩ ᱦᱚᱲ ᱠᱚ ᱛᱮᱭᱟᱨᱚᱜ ᱢᱟ, ᱩᱱᱠᱩ ᱧᱮᱞᱛᱮ ᱟᱨᱦᱚᱸ ᱟᱠᱚ ᱠᱚ ᱥᱮᱬᱟ ᱞᱮᱱᱠᱷᱟᱱ ᱚᱲᱟᱜ ᱦᱚᱸ ᱪᱮᱦᱨᱟᱜᱼᱟ, ᱟᱨ ᱡᱟᱹᱛᱤ ᱦᱚᱸ ᱥᱮᱬᱟᱜᱼᱟ, ᱥᱚᱢᱟᱡᱽ ᱦᱚᱸ ᱥᱮᱬᱟᱜᱼᱟ, ᱤᱱᱟᱹ ᱥᱟᱶᱛᱮ ᱫᱤᱥᱚᱢ ᱦᱚᱸ ᱥᱮᱬᱟᱜᱼᱟ᱾ ᱟᱪᱪᱷᱟ, ᱱᱚᱣᱟ ᱦᱮᱞᱢᱮᱞ ᱛᱤᱱ ᱥᱮᱨᱢᱟ ᱠᱷᱚᱱ ᱯᱮ ᱥᱟᱯᱲᱟᱣ ᱠᱟᱫᱟ ᱱᱚᱣᱟ ᱠᱚᱫᱚ? ᱱᱚᱣᱟ ᱫᱚ ᱮᱠᱪᱩᱭᱮᱞ ᱫᱚ ᱮᱴᱟᱜ ᱡᱟᱭᱜᱟ ᱠᱚᱨᱮ ᱫᱚ ᱟᱹᱰᱤ ᱥᱮᱨᱢᱟ, ᱟᱹᱰᱤ ᱫᱤᱱ ᱨᱮ ᱦᱩᱭ ᱟᱠᱟᱱᱟ᱾ 2019 ᱨᱮ ᱡᱮᱢᱚᱱ ᱯᱟᱛᱷᱚᱨ ᱜᱷᱚᱨᱟ ᱨᱮ ᱦᱩᱭᱮᱱ, ᱚᱱᱟ ᱞᱟᱦᱟᱨᱮ 85 ᱨᱮᱫᱚ ᱴᱤᱭᱟᱹᱥᱟᱨᱟ ᱨᱮᱜᱮ ᱦᱩᱭᱮᱱ᱾ ᱟᱫᱚ ᱩᱱᱫᱚ ᱟᱞᱮ ᱢᱟ ᱦᱟᱸᱜ ᱦᱩᱰᱤᱧ ᱜᱮᱞᱮ ᱛᱟᱦᱮᱸ ᱠᱟᱱᱟ, ᱵᱟᱞᱮ ᱪᱟᱞᱟᱣᱟ᱾ ᱟᱫᱚ ᱚᱱᱟᱛᱮ ᱱᱚᱣᱟ ᱠᱚᱨᱮ ᱟᱹᱰᱤ ᱫᱤᱱ ᱠᱷᱚᱱ ᱵᱟᱝ ᱦᱩᱭ ᱟᱠᱟᱱ ᱠᱷᱟᱹᱛᱤᱨ ᱱᱚᱣᱟ ᱫᱚ ᱢᱮᱱᱞᱤ ᱱᱚᱰᱮ ᱠᱤᱪᱷᱩᱜᱟᱱ ᱠᱚᱲᱟ ᱠᱚ, ᱤᱧ ᱦᱩᱭᱮᱱᱟ, ᱫᱟᱫᱟ ᱢᱚᱱᱥᱟᱨᱟᱢ ᱦᱟᱸᱥᱫᱟ, ᱟᱨ ᱱᱚᱛᱮ ᱫᱟᱹᱠᱷᱤᱱ ᱦᱟᱸᱥᱫᱟ, ᱡᱚᱜᱚᱱᱱᱟᱛᱷ ᱦᱟᱸᱥᱫᱟ, ᱟᱨ ᱥᱟᱶᱛᱮ ᱱᱚᱣᱟ ᱥᱩᱨ ᱠᱚᱨᱮᱱ ᱥᱚᱨ ᱵᱤᱞᱟᱹ ᱥᱩᱱᱫᱚᱨᱰᱤ ᱨᱮᱱ ᱠᱚᱲᱟ ᱠᱚ ᱜᱚᱲᱚ ᱠᱟᱛᱮ ᱱᱚᱣᱟ ᱫᱚᱞᱮ ᱥᱟᱯᱲᱟᱣ ᱠᱮᱫᱼᱟ, ᱡᱟᱛᱮ ᱱᱚᱣᱟ ᱞᱟᱹᱠᱛᱤ ᱠᱟᱱᱟ᱾ ᱡᱟᱨ ᱡᱮᱢᱚᱱ ᱛᱮᱦᱮᱧ ᱱᱚᱜᱼᱚᱭ ᱜᱟᱹᱰᱤ ᱠᱚ ᱧᱮᱞᱚᱜ ᱠᱟᱱᱟ, ᱩᱱᱠᱩ ᱫᱚ ᱛᱤᱭᱟᱹᱥᱟᱨᱟ ᱠᱷᱚᱱ ᱦᱚᱸᱠᱚ ᱦᱤᱡᱩᱜ ᱠᱟᱱᱟ, ᱡᱟᱢᱡᱟᱲᱟ ᱠᱷᱚᱱ ᱦᱚᱸ, ᱟᱨᱚ ᱵᱤᱵᱷᱤᱱᱱᱚ ᱡᱟᱭᱜᱟ ᱠᱷᱚᱱ, ᱥᱟᱺᱜᱤᱧ ᱥᱟᱺᱜᱤᱧ ᱠᱷᱚᱱ ᱦᱚᱸ ᱠᱚ ᱦᱮᱡ ᱟᱠᱟᱱᱟ᱾ ᱟᱨ ᱱᱚᱣᱟ ᱦᱮᱞᱢᱮᱞ ᱟᱸᱡᱚᱢ ᱠᱟᱛᱮ ᱟᱨ ᱱᱚᱰᱮ ᱠᱚ ᱟᱸᱡᱚᱢ ᱠᱮᱜᱼᱟ, ᱟᱹᱰᱤ ᱠᱚ ᱨᱟᱹᱥᱠᱟᱹᱭᱮᱱᱟ᱾ ᱠᱤᱪᱷᱩ ᱠᱤᱪᱷᱩ ᱫᱚ ᱟᱠᱚᱣᱟᱜ ᱢᱚᱱᱮ ᱨᱮᱱᱟᱜ ᱠᱟᱛᱷᱟ ᱦᱚᱸᱠᱚ ᱞᱟᱹᱭ ᱠᱮᱜᱼᱟ᱾ ᱢᱮᱱ ᱩᱫᱽᱫᱮᱥᱥᱚ ᱪᱮᱫ ᱱᱚᱣᱟ? ᱢᱮᱱ ᱨᱮᱱᱟᱜ ᱩᱫᱽᱫᱮᱥᱥᱚ ᱫᱚ, ᱠᱟᱛᱷᱟ ᱫᱚ ᱦᱩᱭᱩᱜ ᱠᱟᱱᱟ, ᱚᱱᱮ ᱡᱮᱢᱚᱱ ᱢᱤᱫ ᱯᱟᱹᱨᱤᱥ ᱦᱚᱲ ᱵᱚᱱ ᱦᱟᱱᱛᱮ ᱱᱟᱛᱮ ᱠᱟᱱᱟ, ᱦᱟᱱᱛᱮ ᱱᱟᱛᱮ ᱞᱮᱱᱠᱷᱟᱱ ᱪᱮᱫ ᱦᱩᱭᱩᱜᱼᱟ? ᱱᱚᱜᱼᱚᱭ ᱡᱩᱣᱟᱹᱱ ᱠᱚᱲᱟ ᱠᱩᱲᱤ ᱠᱚ ᱱᱤᱛᱚᱜ ᱥᱠᱩᱞ ᱠᱚᱞᱮᱡᱽ ᱨᱮᱠᱚ ᱚᱞᱚᱜ ᱠᱟᱱᱟ ᱥᱮ ᱦᱟᱴ ᱯᱟᱛᱟ ᱠᱚ ᱫᱟᱬᱟᱱ ᱠᱟᱱᱟ, ᱩᱱᱠᱩ ᱫᱚ ᱵᱟᱠᱚ ᱵᱩᱡᱷᱟᱹᱣ ᱫᱟᱲᱮᱭᱟᱜᱼᱟ, ᱵᱟᱠᱚ ᱵᱩᱡᱷᱟᱹᱣ ᱫᱟᱲᱮᱭᱟᱜᱼᱟ, ᱱᱚᱣᱟ ᱫᱚ ᱵᱟᱠᱚ ᱵᱩᱡᱷᱟᱹᱣ ᱫᱟᱲᱮᱭᱟᱜᱼᱟ᱾ ᱡᱩᱣᱟᱹᱱ ᱩᱢᱮᱨ ᱨᱮᱱᱟᱜ ᱢᱤᱫᱴᱟᱝ ᱦᱮᱞᱠᱟᱣ ᱥᱮ ᱦᱟᱞᱟ ᱜᱮ ᱵᱷᱮᱜᱟᱨᱟ᱾ ᱩᱱᱠᱩ ᱵᱟᱠᱚ ᱫᱤᱥᱟᱹ ᱜᱚᱫᱟ, ᱨᱚᱲ ᱨᱚᱲ ᱛᱮ ᱪᱮᱦᱨᱟ ᱤᱭᱟᱹᱛᱮ ᱪᱮᱫ ᱠᱚᱪᱚ ᱠᱚ ᱨᱚᱲ ᱵᱟᱹᱲᱛᱤ ᱜᱚᱫᱟ᱾ ᱡᱮᱢᱚᱱ ᱚᱱᱟ ᱠᱟᱛᱷᱟ ᱠᱚ ᱦᱩᱭᱱᱟ, ᱢᱟᱱᱮ ᱢᱤᱫ ᱯᱟᱹᱨᱤᱥ ᱥᱟᱞᱟᱜ ᱠᱚᱲᱟ ᱟᱨ ᱠᱩᱲᱤ ᱢᱤᱫ ᱯᱟᱹᱨᱤᱥ ᱨᱮᱱ ᱫᱚ ᱵᱟᱠᱚ ᱵᱟᱯᱞᱟ ᱫᱟᱲᱮᱭᱟᱜᱼᱟ ᱟᱵᱚᱣᱟᱜ ᱤᱭᱟᱹ ᱨᱮ, ᱡᱮᱦᱮᱛᱩ ᱩᱱᱠᱩ ᱫᱚ ᱯᱷᱮᱲᱟᱛ ᱫᱚ ᱢᱤᱫᱴᱟᱝ ᱜᱮᱛᱟ ᱠᱚᱣᱟ, ᱡᱟᱱᱟᱢ ᱫᱚ ᱢᱤᱫᱴᱟᱝ ᱜᱮᱛᱟ ᱠᱚᱣᱟ, ᱚᱸᱰᱮ ᱠᱷᱚᱱ ᱜᱮᱠᱚ ᱯᱟᱥᱱᱟᱣ ᱟᱠᱟᱱᱟ᱾ ᱟᱫᱚ ᱱᱤᱛᱚᱜ ᱠᱚ ᱞᱟᱹᱭ ᱜᱮᱭᱟ ᱡᱮ ᱵᱟᱝᱟ ᱠᱷᱩᱸᱴ ᱥᱮ ᱟᱹᱰᱤᱜᱟᱱ ᱤᱭᱟᱹ ᱨᱮ ᱦᱟᱹᱴᱤᱧ ᱟᱠᱟᱱᱟ, ᱮᱴᱟᱜ ᱮᱴᱟᱜ ᱦᱟᱸᱥᱫᱟ ᱠᱚ, ᱡᱮᱢᱚᱱ ᱟᱞᱮ ᱫᱚ ᱦᱩᱭᱱᱟ ᱡᱮᱢᱚᱱ ᱦᱟᱸᱥ ᱦᱟᱸᱥᱫᱟ, ᱟᱨᱚ ᱠᱚ ᱞᱟᱹᱭᱟ ᱪᱤᱞ ᱵᱤᱸᱫᱷᱟᱹ, ᱠᱟᱬᱟ ᱦᱟᱸᱥᱫᱟ, ᱟᱹᱰᱤᱜᱟᱱ᱾ ᱢᱮᱱᱠᱷᱟᱱ ᱦᱟᱸᱥᱫᱟ ᱫᱚ ᱯᱷᱮᱲᱟᱛ ᱨᱮᱫᱚ ᱢᱤᱫᱴᱟᱝ ᱜᱮ ᱛᱟᱦᱮᱸ ᱠᱟᱱᱟ᱾ ᱡᱮᱢᱚᱱ ᱯᱩᱭᱞᱩ ᱨᱮ ᱡᱮᱢᱚᱱ ᱟᱵᱚ ᱵᱚᱱ ᱞᱟᱹᱭᱟ ᱢᱟᱹᱱᱢᱤ ᱥᱤᱨᱡᱚᱱ ᱨᱮᱱᱟᱜ ᱠᱟᱛᱷᱟ, ᱯᱤᱞᱪᱩ ᱦᱟᱲᱟᱢ ᱯᱤᱞᱪᱩ ᱵᱩᱲᱦᱤ ᱨᱤᱱ ᱮᱭᱟᱭ ᱜᱚᱴᱟᱝ ᱮᱭᱟᱭ ᱠᱩᱲᱤ ᱦᱩᱭ ᱠᱟᱛᱮᱫ ᱜᱮ ᱟᱹᱠᱤᱱ ᱡᱟᱠ ᱢᱟᱹᱱᱢᱤ ᱥᱟᱸᱜᱮ ᱞᱟᱹᱜᱤᱫ ᱱᱚᱝᱠᱟᱱ ᱢᱤᱫᱴᱟᱝ ᱯᱟᱱᱛᱷᱟ ᱠᱤᱱ ᱥᱟᱵ ᱞᱮᱜᱼᱟ, ᱡᱟᱛᱮ ᱵᱚᱭᱦᱟ ᱵᱚᱭᱦᱟ ᱦᱚᱸᱠᱤᱱ ᱵᱟᱯᱞᱟ ᱞᱮᱫ ᱠᱚᱣᱟ᱾ ᱢᱮᱱᱠᱷᱟᱱ ᱩᱱ ᱫᱚᱠᱷᱚᱱ ᱦᱩᱭ ᱞᱮᱱ ᱛᱟᱦᱮᱸᱫᱼᱟ, ᱢᱮᱱᱠᱷᱟᱱ ᱱᱤᱛᱚᱜ ᱫᱚ ᱚᱱᱟ ᱫᱚ ᱟᱫᱚ ᱵᱚᱭᱦᱟ ᱵᱚᱭᱦᱟ ᱫᱚ ᱵᱟᱝᱟ, ᱚᱱᱟᱛᱮ ᱫᱤᱥᱚᱢ ᱢᱮᱱᱟᱜᱼᱟ, ᱜᱚᱴᱟ ᱫᱤᱥᱚᱢ ᱢᱮᱱᱟᱜᱼᱟ, ᱮᱴᱟᱜ ᱯᱟᱹᱨᱤᱥᱟᱱ ᱦᱚᱲ ᱢᱮᱱᱟᱜ ᱠᱚᱣᱟ᱾ ᱮᱴᱟᱜ ᱢᱤᱫ ᱯᱟᱹᱨᱤᱥ ᱨᱮ ᱢᱤᱫ ᱯᱟᱹᱨᱤᱥ ᱫᱚ ᱵᱟᱝ ᱵᱟᱯᱞᱟ ᱫᱚ ᱵᱟᱭ ᱴᱷᱤᱠᱟ᱾ ᱡᱟᱦᱟᱸᱭ ᱵᱟᱠᱚ ᱦᱮᱡ ᱟᱠᱟᱱᱟ, ᱢᱮᱱᱠᱷᱟᱱ ᱧᱮᱞᱚᱜ ᱠᱟᱱᱟ ᱱᱟᱯᱟᱭ ᱠᱟᱹᱢᱤ ᱨᱮ, ᱢᱟᱱᱮ ᱱᱚᱜᱼᱚᱭ ᱡᱮ ᱢᱤᱫᱴᱮᱱ ᱦᱮᱞᱢᱮᱞ ᱦᱩᱭᱩᱜ ᱠᱟᱱᱟ, ᱢᱟᱱᱮ ᱵᱟᱲᱟᱭ ᱞᱮᱠᱟᱱ ᱡᱤᱱᱤᱥ ᱠᱟᱱᱟ, ᱱᱚᱝᱠᱟᱱ ᱡᱤᱱᱤᱥ ᱫᱚ ᱠᱚᱢ ᱠᱚ ᱦᱤᱡᱩᱜ ᱠᱟᱱᱟ, ᱢᱮᱱᱠᱷᱟᱱ ᱮᱴᱟᱜ ᱠᱚᱨᱮ ᱫᱚ ᱟᱹᱰᱤ ᱠᱚ ᱡᱟᱹᱥᱛᱤ ᱠᱚ ᱪᱟᱞᱟᱜ ᱠᱟᱱᱟ᱾ ᱱᱚᱣᱟ ᱫᱚ ᱥᱟᱸᱫᱮᱥ, ᱪᱮᱫ ᱥᱟᱸᱫᱮᱥ ᱮᱢᱟ? ᱮᱠᱪᱩᱭᱟᱞ ᱫᱚ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮᱢᱚᱱ ᱪᱮᱫ ᱨᱮ ᱚᱵᱷᱟᱵ ᱠᱟᱱᱛᱮ ᱱᱚᱝᱠᱟᱱᱟᱜ ᱥᱚᱢᱚᱥᱥᱟ ᱱᱚᱣᱟ ᱫᱚ? ᱚᱵᱷᱟᱵ ᱫᱚ ᱢᱤᱫ ᱫᱚ ᱞᱟᱹᱭ ᱞᱮᱠᱷᱟᱱ ᱫᱚ ᱱᱤᱛᱚᱜ ᱫᱚ ᱢᱟᱲᱟᱝ ᱠᱷᱚᱱ ᱫᱚ ᱡᱮᱢᱚᱱ ᱡᱚᱢ ᱧᱩ ᱦᱚᱸ ᱥᱮ ᱦᱤᱡᱩᱜ ᱥᱮᱱᱚᱜ ᱨᱮᱱᱟᱜ ᱵᱮᱵᱚᱥᱛᱷᱟ ᱫᱚ ᱢᱮᱱᱟᱜ ᱜᱮᱭᱟ᱾ ᱚᱵᱷᱟᱵ ᱫᱚ ᱠᱟᱛᱷᱟ ᱫᱚ ᱢᱤᱫᱴᱟᱝ ᱪᱮᱸᱜᱷᱟ ᱨᱮᱱᱟᱜ, ᱢᱮᱱᱫᱚ ᱮᱣᱟᱨᱱᱮᱥ, ᱮᱣᱟᱨᱱᱮᱥᱟᱜ ᱚᱵᱷᱟᱵ ᱛᱮᱜᱮ, ᱢᱮᱱᱫᱚ ᱡᱟᱨ ᱡᱮᱢᱚᱱ ᱱᱤᱡᱮ ᱪᱮᱫ ᱪᱟᱞᱟᱣ ᱠᱟᱛᱮ ᱪᱮᱫ ᱦᱩᱭᱩᱜᱼᱟ, ᱦᱮᱸ, ᱪᱟᱞᱟᱣ ᱠᱟᱛᱮ ᱪᱮᱫ ᱦᱩᱭᱩᱜᱼᱟ᱾ ᱟᱫᱚ ᱱᱚᱣᱟ ᱨᱮᱱᱟᱜ ᱫᱚ ᱡᱟᱹᱥᱛᱤ ᱠᱟᱨᱛᱮ ᱞᱟᱹᱭ ᱞᱮᱠᱷᱟᱱ ᱫᱚ ᱟᱵᱚᱨᱮᱱ ᱦᱚᱲ ᱠᱚᱵᱚᱱ ᱧᱮᱞ ᱠᱚᱣᱟ ᱦᱟᱴ ᱯᱟᱛᱟ ᱥᱮ ᱡᱟᱦᱟᱸ ᱠᱚᱨᱮ ᱵᱚᱞ ᱮᱱᱮᱡ ᱠᱚᱨᱮ ᱫᱚᱠᱚ ᱪᱟᱞᱟᱜᱼᱟ, ᱚᱱᱟ ᱫᱚ ᱵᱤᱱ ᱱᱮᱣᱛᱟ ᱛᱮᱜᱮ, ᱢᱮᱱᱠᱷᱟᱱ ᱱᱚᱜᱼᱚᱭ ᱱᱮᱣᱛᱟ ᱠᱟᱛᱮ ᱡᱚᱛᱚ ᱦᱚᱲ ᱵᱟᱲᱟᱭ ᱦᱚᱪᱚ ᱠᱟᱛᱮ ᱩᱱᱠᱩ ᱱᱚᱣᱟ ᱨᱮᱱᱟᱜ ᱵᱷᱮᱞᱩ ᱜᱮ ᱵᱟᱠᱚ ᱵᱩᱡᱷᱟᱹᱣ ᱫᱟᱲᱮᱭᱟᱜ ᱠᱟᱱᱟ᱾ ᱦᱮᱸ, ᱵᱷᱮᱞᱩ ᱵᱟᱝ ᱵᱩᱡᱷᱟᱹᱣ ᱠᱷᱟᱹᱛᱤᱨ ᱵᱟᱠᱚ ᱦᱮᱡ ᱫᱟᱲᱮᱭᱟᱜ ᱠᱟᱱᱟ᱾ ᱟᱨ ᱠᱤᱪᱷᱩ ᱫᱚ ᱵᱩᱡᱷᱟᱹᱣ ᱠᱟᱛᱮ ᱨᱮᱦᱚᱸ ᱡᱟᱦᱟᱸᱭ ᱢᱟᱲᱟᱝ ᱦᱚᱲ ᱠᱚ ᱵᱩᱡᱷᱟᱹᱣᱟ ᱡᱮ ᱥᱟᱹᱨᱤᱜᱮ ᱢᱤᱫᱴᱟᱝ ᱜᱩᱥᱴᱤ ᱯᱟᱹᱨᱤᱥ ᱥᱮ ᱡᱟᱹᱛᱤ ᱯᱟᱹᱨᱤᱥ ᱫᱚ ᱛᱤᱱᱟᱹᱜ ᱜᱟᱱ ᱫᱚᱨᱚᱫ ᱠᱟᱱᱟ᱾ ᱟᱨ ᱚᱱᱟᱛᱮ ᱱᱚᱜᱼᱚᱭ ᱡᱮᱢᱚᱱ ᱟᱵᱚᱨᱮᱱ ᱡᱟᱦᱟᱸ ᱥᱚᱢᱟᱡᱽ ᱨᱮᱱ ᱜᱮ ᱵᱤᱵᱷᱤᱱᱱᱚ ᱥᱟᱦᱤᱛᱛᱤᱠ ᱠᱚᱠᱚ ᱚᱰᱚᱠ ᱟᱠᱟᱱᱟ, ᱩᱱᱠᱩ ᱫᱚ ᱟᱠᱚᱣᱟᱜ ᱥᱚᱢᱟᱡᱽ ᱠᱚ ᱥᱩᱫᱷᱟᱹᱨ ᱞᱟᱹᱜᱤᱫ ᱛᱮ, ᱚᱱᱟ ᱫᱚ ᱡᱮᱢᱚᱱ ᱟᱵᱚ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ, ᱛᱚ ᱩᱱᱤ ᱦᱚᱲ ᱥᱟᱢᱴᱟᱣ, ᱟᱫᱚ ᱱᱤᱛᱚᱜ ᱦᱚᱸ ᱡᱮᱢᱚᱱ ᱱᱚᱜᱼᱚᱭ ᱯᱚᱱᱰᱤᱛ ᱨᱚᱜᱷᱩᱱᱟᱛᱷ ᱢᱩᱨᱢᱩ ᱠᱟᱛᱷᱟ ᱱᱚᱰᱮ ᱠᱟᱹᱡ ᱨᱚᱲ ᱜᱟᱱ ᱩᱭᱦᱟᱹᱨ ᱜᱚᱫᱟᱹᱧ, ᱡᱮ ᱱᱚᱜᱼᱚᱭ 100 ᱥᱮᱨᱢᱟ ᱦᱩᱭᱩᱜ ᱞᱟᱹᱜᱤᱫ ᱦᱤᱡᱩᱜ ᱠᱟᱱ ᱥᱮᱨᱢᱟ ᱠᱷᱟᱱ ᱜᱮ, ᱢᱮᱱᱠᱷᱟᱱ ᱱᱩᱱᱟᱹᱜ ᱥᱟᱸᱜᱮ ᱟᱵᱚ ᱥᱟᱱᱛᱟᱲ ᱦᱚᱯᱚᱱ ᱢᱮᱱᱟᱜ ᱠᱚᱣᱟ ᱥᱮ ᱟᱹᱫᱤᱵᱟᱹᱥᱤ ᱠᱚ ᱢᱮᱱᱟᱜ ᱠᱚᱣᱟ, ᱚᱱᱟ ᱨᱮᱦᱚᱸ ᱩᱱᱤ ᱫᱚ ᱵᱟᱝ ᱤᱭᱟᱹ ᱦᱩᱭ ᱠᱟᱱᱟ᱾ ᱟᱫᱚ ᱱᱚᱝᱠᱟ ᱟᱵᱚᱣᱟᱜ ᱫᱚ ᱢᱤᱫᱴᱟᱝ ᱪᱮᱸᱜᱷᱟ ᱨᱮᱱᱟᱜ ᱚᱵᱷᱟᱵᱽ ᱢᱮᱱᱟᱜᱼᱟ᱾ ᱟᱫᱚ ᱪᱮᱸᱜᱷᱟ ᱵᱟᱝᱠᱷᱟᱱ ᱡᱚᱛᱚᱣᱟᱜ ᱠᱚ ᱮᱲᱮ ᱵᱚᱱᱟ᱾ ᱡᱮᱢᱚᱱ ᱱᱤᱛᱚᱜ ᱚᱞᱪᱤᱠᱤ ᱨᱮᱦᱚᱸ ᱮᱴᱟᱜ ᱠᱚᱫᱚ ᱚᱞ ᱯᱟᱲᱦᱟᱣ ᱠᱟᱛᱮ ᱩᱱᱠᱩ ᱠᱚ ᱯᱨᱚᱯᱷᱮᱥᱟᱨᱚᱜ ᱠᱟᱱᱟ, ᱩᱱᱠᱩ ᱠᱚ ᱞᱮᱠᱪᱟᱨᱟᱨᱚᱜ ᱠᱟᱱᱟ, ᱟᱨᱚ ᱮᱴᱟᱜ ᱪᱟᱹᱠᱨᱤ ᱠᱚᱨᱮ ᱦᱚᱸ᱾ ᱟᱨ ᱟᱵᱚᱨᱮᱱ ᱦᱚᱲ ᱫᱚᱠᱚ ᱞᱟᱹᱭᱟ, "ᱚ, ᱪᱮᱫ ᱦᱩᱭᱩᱜᱼᱟ?" ᱟᱫᱚ ᱱᱚᱜᱼᱚ ᱱᱚᱣᱟ ᱥᱚᱢᱟᱡᱽ ᱦᱚᱸ ᱥᱮ ᱱᱚᱜᱼᱚ ᱱᱚᱣᱟ ᱯᱟᱹᱨᱤᱥ ᱨᱮᱱᱟᱜ ᱦᱮᱞᱢᱮᱞ ᱠᱚᱦᱚᱸ ᱱᱚᱣᱟ ᱦᱚᱸ ᱚᱱᱠᱟᱱ ᱡᱤᱱᱤᱥ ᱠᱟᱱᱟ᱾ ᱛᱟᱭᱚᱢᱮᱢ ᱵᱩᱡᱷᱟᱹᱣ ᱧᱟᱢᱟ, ᱡᱮᱢᱚᱱ ᱚᱱᱟ ᱠᱩᱲᱤ ᱜᱤᱫᱽᱨᱟᱹ ᱠᱚᱲᱟ ᱜᱤᱫᱽᱨᱟᱹ ᱠᱟᱛᱷᱟ, ᱩᱱᱠᱤᱱ ᱠᱤᱱ ᱢᱮᱥᱟ ᱞᱮᱱᱠᱷᱟᱱ ᱛᱟᱭᱚᱢ ᱫᱚ ᱵᱟᱝ ᱪᱷᱟᱯᱟᱰᱟ ᱥᱟᱱᱟ ᱠᱤᱱᱟ, ᱢᱮᱱᱠᱷᱟᱱ ᱚᱱᱟ ᱢᱟᱲᱟᱝ ᱨᱮᱢ ᱵᱟᱲᱟᱭ ᱠᱟᱜ ᱠᱷᱟᱱ ᱚᱱᱟ ᱫᱚᱢ ᱵᱟᱲᱟᱭ ᱨᱮᱜᱮᱢ ᱴᱷᱤᱠᱟᱹ ᱜᱚᱫᱟ, ᱱᱩᱭ ᱫᱚ ᱱᱚᱣᱟ ᱯᱟᱹᱨᱤᱥ ᱨᱤᱱᱤᱡ ᱠᱟᱱᱟᱭ, ᱛᱟᱦᱚᱞᱮ ᱱᱩᱭ ᱫᱚ ᱟᱞᱮ ᱡᱟᱦᱟᱸ ᱞᱮᱠᱟ ᱛᱮᱜᱮ ᱯᱮᱲᱟ ᱜᱤᱫᱽᱨᱟᱹ ᱠᱟᱱᱟᱭ, ᱟᱫᱚ ᱩᱱᱤ ᱥᱟᱞᱟᱜ ᱫᱚ ᱱᱚᱝᱠᱟ ᱠᱷᱮᱞᱰᱩ ᱮᱱᱮᱡ ᱥᱮ ᱨᱚᱲ ᱨᱮᱱᱟᱜ ᱚᱱᱠᱟᱱᱟᱜ ᱫᱚ ᱵᱟᱭ ᱜᱟᱱᱚᱜᱼᱟ᱾